ᱤᱥᱟᱹᱭ ᱦᱚᱲ ᱠᱚ ᱢᱤᱫᱚᱜ ᱞᱟᱹᱜᱤᱫ ᱠᱚᱭ, ᱮ ᱯᱨᱚᱵᱷᱩ ᱡᱤᱥᱩ ᱠᱷᱨᱤᱥᱴ, ᱟᱢ ᱫᱚ ᱫᱩᱠ ᱡᱚᱢ ᱞᱟᱦᱟᱨᱮ ᱟᱢᱨᱮᱱ ᱪᱮᱞᱟ ᱠᱚ ᱢᱤᱫᱚᱜ ᱞᱟᱹᱜᱤᱫ ᱛᱮᱢ ᱠᱚᱭ ᱠᱮᱫᱟ᱾ ᱮ ᱵᱟᱵᱟ, ᱥᱟᱱᱟᱢ ᱠᱚᱠᱚ ᱢᱤᱫᱚᱜ ᱢᱟ, ᱪᱮᱫ ᱞᱮᱠᱟ ᱟᱢ ᱫᱚ ᱤᱧ ᱨᱮ ᱢᱮᱱᱟᱢᱟ ᱟᱨ ᱤᱧ ᱫᱚ ᱟᱢ ᱨᱮ, ᱚᱱᱠᱟ ᱞᱮᱠᱟ ᱩᱱᱠᱩ ᱦᱚᱸ ᱟᱞᱟᱝ ᱨᱮᱠᱚ ᱢᱤᱫᱚᱜ ᱢᱟ, ᱡᱮᱢᱚᱱ ᱫᱷᱟᱹᱨᱛᱤ ᱨᱮᱱ ᱠᱚ ᱯᱟᱹᱛᱭᱟᱹᱜ ᱟᱢ ᱫᱚ ᱤᱧᱮᱢ ᱠᱩᱞ ᱟᱠᱟᱫᱤᱧᱟ ᱢᱮᱱᱛᱮ᱾ ᱟᱢᱟᱜ ᱫᱷᱚᱨᱚᱢ ᱥᱮᱱᱟᱜ ᱠᱟᱱ ᱠᱚᱣᱟᱜ ᱟᱭᱢᱟ ᱞᱮᱠᱟᱱ ᱵᱷᱤᱱᱟᱹ ᱵᱷᱤᱱᱤ ᱫᱟᱭᱟᱛᱮ ᱵᱮᱸᱜᱮᱫ ᱟᱠᱚ ᱢᱮ, ᱟᱨ ᱢᱟᱱᱣᱟ ᱠᱚᱣᱟᱜ ᱵᱟᱹᱰᱟᱹᱭ ᱟᱨ ᱥᱟᱭᱛᱟᱱᱟᱜ ᱫᱷᱳᱠᱟᱵᱟᱡᱽ ᱛᱮ ᱟᱢᱨᱮᱱ ᱯᱨᱚᱡᱟ ᱯᱟᱲᱟᱣ ᱠᱟᱫ ᱠᱚ ᱟ ᱞᱮᱠᱷᱟ ᱜᱷᱟᱣ ᱠᱚᱫᱚ ᱵᱩᱜᱤ ᱦᱚᱪᱚᱭ ᱢᱮ᱾ ᱤᱥᱟᱹᱭ ᱠᱚᱣᱟᱜ ᱡᱩᱫᱟᱹ ᱡᱩᱫᱟᱹ ᱫᱚᱞ ᱟᱨ ᱫᱷᱚᱨᱚᱢ ᱵᱷᱮᱜᱟᱨᱚᱜ ᱫᱮᱣᱟᱞ ᱫᱚ ᱵᱷᱤᱸᱫᱟᱹᱲ ᱚᱪᱚᱭ ᱞᱟᱹᱜᱤᱫ ᱫᱟᱭᱟᱜ ᱢᱮ᱾ ᱩᱱᱠᱩᱣᱟᱜ ᱟᱛᱢᱟ ᱫᱟᱭᱟᱛᱮ ᱵᱮᱸᱜᱮᱫ ᱟᱜ ᱢᱮ᱾ ᱩᱱᱠᱩ ᱫᱚ ᱡᱟᱱᱟᱢ ᱠᱷᱚᱱ ᱜᱮ ᱚᱱᱠᱟᱱ ᱫᱷᱚᱨᱚᱢ ᱨᱮᱱ ᱠᱟᱱ ᱠᱚ, ᱚᱱᱮ ᱚᱠᱚᱭ ᱟᱢ ᱠᱷᱚᱱ ᱫᱚ ᱵᱟᱝ ᱩᱰᱩᱠ ᱟᱠᱟᱱ, ᱢᱮᱱᱠᱷᱟᱱ ᱢᱟᱱᱣᱟ ᱠᱚ ᱦᱚᱛᱮᱛᱮ ᱦᱩᱭ ᱟᱠᱟᱱ᱾ ᱥᱟᱱᱟᱢ ᱢᱟᱱᱣᱟ ᱠᱚ ᱪᱮᱛᱟᱣ ᱠᱚᱢᱮ᱾ ᱥᱚᱱᱚᱛ ᱯᱟᱛᱨᱟᱥᱟᱜ ᱟᱥᱚᱞ ᱫᱩᱯᱞᱟᱹᱲ ᱟᱨ ᱨᱳᱢ ᱨᱮᱭᱟᱜ ᱜᱤᱨᱡᱟᱹ ᱫᱚ ᱤᱥᱟᱹᱭ ᱠᱚᱣᱟᱜ ᱛᱷᱚᱞ ᱟᱨ ᱢᱩᱞ ᱡᱟᱭᱜᱟ ᱠᱟᱱᱟ ᱢᱮᱱᱛᱮ ᱩᱱᱠᱩᱣᱟᱜ ᱢᱚᱱ ᱱᱚᱣᱟᱭ ᱦᱤᱲᱤᱧ ᱟᱠᱟᱫ ᱥᱟᱹᱨᱤᱭᱟᱜ ᱛᱮᱫ ᱟᱸᱜᱚᱪ ᱞᱟᱹᱜᱤᱫ ᱫᱮ ᱛᱮᱭᱟᱨ ᱢᱮ᱾ ᱢᱮᱛᱟᱜ ᱢᱮ, ᱫᱷᱚᱨᱚᱢ ᱯᱟᱯᱟ ᱫᱚ ᱟᱢᱨᱮᱱ ᱵᱟᱫᱞᱤ ᱠᱟᱱᱟᱭ ᱟᱨ ᱫᱷᱚᱨᱚᱢ ᱠᱟᱛᱷᱟ ᱨᱮ ᱩᱱᱤᱭᱟᱜ ᱦᱩᱠᱩᱢ ᱢᱟᱱᱟᱣ ᱛᱮ ᱟᱢᱟᱜ ᱦᱩᱠᱩᱢ ᱜᱮᱠᱚ ᱢᱟᱱᱟᱣᱮᱫ ᱠᱟᱱᱟ᱾ ᱪᱮᱫ ᱞᱮᱠᱟ ᱥᱮᱨᱢᱟ ᱨᱮ ᱥᱚᱱᱚᱛ ᱠᱚᱣᱟᱜ ᱮᱠᱮᱱ ᱢᱤᱫ ᱫᱚᱞ ᱢᱮᱱᱟᱜᱼᱟ, ᱚᱱᱠᱟ ᱜᱮ ᱱᱚᱣᱟ ᱫᱷᱟᱹᱨᱛᱤ ᱨᱮᱦᱚᱸ ᱟᱢᱟᱜ ᱥᱚᱱᱚᱛ ᱧᱩᱛᱩᱢ ᱟᱸᱜᱚᱪᱮᱫ ᱟᱨ ᱢᱟᱱᱟᱣ ᱥᱟᱦᱟᱣᱮᱫ ᱠᱟᱱ ᱠᱚᱣᱟᱜ ᱮᱠᱮᱱ ᱢᱤᱫ ᱫᱚᱞ ᱜᱮ ᱦᱩᱭᱩᱜ ᱢᱟ᱾ ᱟᱢᱮᱱ᱾ ᱱᱤᱭᱟᱹ ᱪᱮᱱᱮᱞ ᱨᱮ ᱚᱠᱚᱭ ᱠᱚᱯᱮ ᱱᱟᱣᱟ ᱜᱮᱭᱟ, ᱥᱟᱱᱟᱢ ᱠᱚ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱚᱱ ᱠᱟᱜ ᱯᱮ᱾ ᱡᱚᱠᱷᱚᱱ ᱜᱮ ᱟᱨᱦᱚᱸ ᱱᱟᱣᱟ ᱵᱤᱱᱛᱤᱧ ᱟᱯᱞᱳᱰᱟ, ᱛᱚᱠᱷᱚᱱ ᱟᱯᱮ ᱟᱹᱰᱤ ᱩᱥᱟᱹᱨᱟ ᱱᱳᱴᱤᱯᱷᱤᱠᱮᱥᱚᱱ ᱯᱮ ᱧᱟᱢᱟ᱾ ᱦᱮᱸ ᱢᱟ ᱛᱚᱵᱮ, ᱛᱮᱦᱮᱧ ᱫᱚ ᱤᱱᱠᱟ ᱜᱮ᱾ ᱡᱚᱛᱚ ᱠᱚᱜᱮ ᱡᱚᱦᱟᱨ᱾ ᱡᱤᱥᱩ ᱢᱟᱨᱟᱝ᱾